ᱢᱮᱥᱤ ᱨᱮ ᱢᱮᱱᱟᱜ ᱯᱮ ᱥᱟᱱᱟᱢ ᱵᱚᱭᱦᱟ ᱟᱨ ᱢᱤᱥᱨᱟ ᱠᱚ, ᱡᱤᱥᱩ ᱢᱟᱹᱥᱤᱭᱟᱜ ᱥᱚᱨᱚᱥ ᱧᱩᱛᱩᱢ ᱛᱮ ᱫᱩᱞᱟᱹᱲ ᱡᱚᱦᱟᱨ᱾ ᱛᱮᱦᱮᱧᱟᱜ ᱵᱤᱥᱚᱭ ᱱᱚᱣᱟ ᱠᱟᱱᱟ ᱡᱮ, ᱪᱮᱫ ᱤᱥᱟᱹᱭ ᱚᱨᱛᱷᱟᱛ ᱡᱤᱥᱩ ᱢᱟᱹᱥᱤ ᱨᱮᱱ ᱪᱮᱞᱟ ᱠᱚ, ᱵᱟᱝᱢᱟ ᱡᱤᱥᱩ ᱢᱟᱹᱥᱤ ᱛᱟᱭᱚᱢ ᱛᱮ ᱛᱟᱲᱟᱢ ᱦᱚᱲ ᱠᱚ ᱡᱤᱨᱟᱹᱜ ᱢᱟᱦᱟ ᱚᱨᱛᱷᱟᱛ ᱵᱤᱥᱨᱟᱢ ᱵᱟᱨ ᱥᱟᱵᱟᱛ ᱢᱟᱱᱟᱣ ᱞᱟᱹᱠᱛᱤ ᱠᱟᱱᱟ? ᱱᱚᱣᱟ ᱨᱮᱭᱟᱜ ᱩᱛᱛᱚᱨ ᱛᱮᱦᱮᱧ ᱱᱚᱣᱟ ᱵᱷᱤᱰᱤᱭᱳ ᱨᱮ ᱠᱷᱟᱴᱚ ᱛᱤᱧ ᱥᱚᱫᱚᱨᱮᱜᱼᱟ᱾ ᱡᱩᱫᱤ ᱠᱚᱢᱮᱱᱴ ᱨᱮᱯᱮ ᱱᱮᱦᱚᱨᱟ ᱵᱟᱹᱲᱛᱤ ᱵᱟᱲᱟᱭ ᱞᱟᱹᱜᱤᱫ, ᱛᱟᱦᱚᱞᱮ ᱱᱚᱣᱟ ᱴᱚᱯᱤᱠ ᱤᱫᱤ ᱠᱟᱛᱮ ᱰᱤᱴᱮᱞ ᱵᱷᱤᱰᱤᱭᱳᱧ ᱵᱮᱱᱟᱣᱟ, ᱟᱨ ᱡᱟᱦᱟᱸ ᱫᱚ ᱵᱟᱭᱵᱮᱞ ᱞᱮᱠᱟᱛᱮ ᱟᱨ ᱯᱩᱨᱟᱹᱯᱩᱨᱤ ᱥᱚᱴᱷᱤᱠ ᱵᱷᱟᱵᱽ ᱨᱮ᱾ ᱫᱩᱞᱟᱹᱲᱤᱭᱟᱹ ᱠᱚ, ᱡᱤᱨᱟᱹᱜ ᱢᱟᱦᱟ ᱤᱫᱤ ᱠᱟᱛᱮ ᱛᱮᱦᱮᱧ ᱢᱟᱹᱥᱤ ᱥᱚᱢᱟᱡᱽ ᱨᱮ ᱟᱭᱢᱟ ᱯᱨᱚᱠᱟᱨ ᱦᱚᱲᱟᱜ ᱟᱭᱢᱟ ᱯᱨᱚᱠᱟᱨ ᱫᱷᱟᱨᱚᱱᱟ᱾ ᱢᱮᱱᱠᱷᱟᱱ ᱤᱧᱟᱹᱜ ᱱᱚᱣᱟ ᱵᱷᱤᱰᱤᱭᱳ ᱵᱮᱱᱟᱣ ᱨᱮᱭᱟᱜ ᱩᱫᱽᱫᱮᱥᱥᱚ ᱱᱚᱣᱟ ᱠᱟᱱᱟ ᱡᱮ ᱥᱟᱹᱨᱤᱜᱮ ᱤᱥᱥᱚᱨᱟᱜ ᱠᱟᱛᱷᱟ ᱵᱟᱭᱵᱮᱞ ᱪᱮᱫ ᱮ ᱥᱚᱫᱚᱨᱮᱜᱼᱟ, ᱟᱨ ᱚᱱᱟ ᱱᱤᱥᱴᱟᱹ ᱯᱩᱥᱴᱟᱹ ᱟᱵᱚ ᱥᱟᱱᱟᱢ ᱠᱚ ᱵᱟᱰᱟᱭ ᱨᱮᱭᱟᱜ ᱡᱚᱨᱩᱨᱤ ᱠᱟᱱᱟ᱾ ᱢᱮᱱᱠᱷᱟᱱ ᱱᱚᱣᱟ ᱵᱷᱤᱰᱤᱭᱳ ᱨᱮ ᱠᱮᱵᱚᱞ ᱱᱚᱣᱟ ᱨᱮᱭᱟᱜ ᱩᱛᱛᱚᱨ ᱯᱮ ᱧᱟᱢ ᱫᱟᱲᱮᱭᱟᱜᱼᱟ ᱡᱮ ᱥᱟᱹᱨᱤᱜᱮ ᱡᱤᱨᱟᱹᱜ ᱢᱟᱦᱟ ᱢᱟᱱᱟᱣ ᱞᱟᱹᱠᱛᱤ ᱠᱟᱱᱟ ᱥᱮ ᱵᱟᱝᱟ᱾ ᱢᱮᱱᱠᱷᱟᱱ ᱦᱤᱡᱩᱜ ᱠᱟᱱ ᱫᱤᱱ ᱨᱮ ᱟᱨ ᱱᱚᱣᱟ ᱵᱟᱵᱚᱫ ᱛᱮᱦᱚᱸ ᱯᱮ ᱵᱟᱰᱟᱭ ᱫᱟᱲᱮᱭᱟᱜᱼᱟ ᱡᱮ ᱥᱟᱹᱨᱤᱜᱮ ᱡᱤᱨᱟᱹᱜ ᱢᱟᱦᱟ ᱫᱚ ᱚᱠᱟ ᱫᱤᱱ ᱛᱟᱦᱮᱸ ᱞᱮᱱᱟ, ᱟᱨ ᱥᱟᱹᱨᱤᱜᱮ ᱡᱤᱨᱟᱹᱜ ᱢᱟᱦᱟ ᱫᱚ ᱚᱠᱚᱭ ᱠᱚ ᱞᱟᱹᱜᱤᱫ ᱛᱟᱦᱮᱸ ᱠᱟᱱᱟ᱾ ᱟᱨ ᱛᱮᱦᱮᱧᱟᱜ ᱵᱷᱤᱰᱤᱭᱳ ᱫᱚ ᱱᱚᱣᱟ ᱜᱮ ᱠᱟᱱᱟ ᱡᱮ ᱡᱤᱨᱟᱹᱜ ᱢᱟᱦᱟ ᱫᱚ ᱢᱟᱱᱟᱣ ᱞᱟᱹᱠᱛᱤ ᱠᱟᱱᱟ ᱥᱮ ᱵᱟᱝᱟ ᱤᱥᱟᱹᱭ ᱠᱚ, ᱡᱟᱦᱟᱸ ᱫᱚ ᱠᱷᱨᱤᱥᱴᱟᱱ ᱠᱚ᱾ ᱠᱚᱞᱚᱥᱤᱭᱚ 2 ᱨᱮᱭᱟᱜ 16 ᱟᱨ 17 ᱨᱮ ᱱᱚᱣᱟᱭ ᱥᱚᱫᱚᱨᱟ, ᱚᱱᱟᱛᱮ ᱚᱠᱚᱭ ᱦᱚᱸ ᱟᱞᱚ ᱠᱚ ᱵᱤᱪᱟᱹᱨ ᱯᱮ ᱢᱟ, ᱡᱚᱢᱟᱜ ᱨᱮᱭᱟᱜ ᱥᱮ ᱧᱩᱭᱟᱜ ᱨᱮᱭᱟᱜ ᱥᱮ ᱯᱚᱨᱚᱵᱽ ᱵᱟᱵᱚᱫ ᱨᱮᱭᱟᱜ ᱥᱮ ᱵᱟᱞᱮ ᱢᱩᱞᱩᱜ ᱨᱮᱭᱟᱜ ᱥᱮ ᱡᱤᱨᱟᱹᱜ ᱢᱟᱦᱟ ᱨᱮᱭᱟᱜ᱾ ᱚᱱᱟ ᱠᱚᱫᱚ ᱦᱤᱡᱩᱜ ᱞᱟᱹᱜᱤᱫᱚᱜ ᱨᱮᱭᱟᱜ ᱩᱢᱩᱞ ᱛᱮᱫ ᱠᱟᱱᱟ, ᱢᱮᱱᱠᱷᱟᱱ ᱦᱚᱲᱢᱚ ᱛᱮᱫ ᱫᱚ ᱢᱟᱹᱥᱤ ᱜᱮ᱾ ᱱᱚᱰᱮ ᱯᱟᱣᱩᱞ ᱥᱟᱯᱷᱟ ᱥᱚᱲᱟᱭ ᱥᱚᱫᱚᱨᱮᱜᱼᱟ ᱡᱮ ᱡᱤᱨᱟᱹᱜ ᱢᱟᱦᱟ ᱵᱟᱵᱚᱫ ᱛᱮ ᱚᱠᱚᱭ ᱦᱚᱸ, ᱚᱠᱚᱭ ᱢᱟᱱᱣᱟ ᱦᱚᱸ ᱟᱨ ᱢᱤᱫᱴᱟᱝ ᱢᱟᱱᱣᱟ ᱟᱞᱚᱭ ᱵᱤᱪᱟᱹᱨ ᱢᱟ ᱡᱮ ᱡᱤᱨᱟᱹᱜ ᱢᱟᱦᱟ ᱢᱟᱱᱟᱣ ᱞᱟᱹᱠᱛᱤ ᱠᱟᱱᱟ, ᱵᱟᱝ ᱢᱟᱱᱟᱣ ᱞᱟᱹᱠᱛᱤ ᱠᱟᱱᱟ ᱢᱮᱱᱛᱮ᱾ ᱢᱮᱱᱠᱷᱟᱱ ᱱᱚᱰᱮ ᱢᱤᱫᱴᱟᱝ ᱱᱤᱥᱴᱟᱹ ᱯᱩᱥᱴᱟᱹ ᱱᱚᱣᱟ ᱠᱟᱛᱷᱟᱭ ᱥᱚᱫᱚᱨᱮᱜᱼᱟ ᱡᱮ ᱢᱟᱹᱱᱢᱤᱭᱟᱜ ᱵᱟᱧᱪᱟᱣ ᱡᱤᱨᱟᱹᱣ ᱢᱟᱦᱟ ᱦᱚᱛᱮᱛᱮ ᱵᱟᱝ ᱠᱟᱱᱟ᱾ ᱢᱮᱱᱠᱷᱟᱱ ᱚᱥᱚᱞ ᱫᱚ ᱪᱮᱫ ᱠᱟᱱᱟ? ᱱᱚᱰᱮ ᱵᱚᱱ ᱧᱮᱞ ᱫᱟᱲᱮᱭᱟᱜ ᱠᱟᱱᱟ ᱡᱮ ᱡᱤᱨᱟᱹᱣ ᱢᱟᱦᱟ ᱫᱚ ᱢᱤᱫᱴᱟᱝ ᱩᱢᱩᱞ ᱛᱮᱫ ᱛᱟᱦᱮᱸ ᱞᱮᱱᱟ, ᱢᱮᱱᱠᱷᱟᱱ ᱚᱥᱚᱞ ᱫᱚ ᱢᱟᱹᱥᱤ ᱠᱟᱱᱟ᱾ ᱟᱨ ᱛᱮᱦᱮᱧ ᱚᱱᱟ ᱩᱢᱩᱞ ᱤᱫᱤ ᱠᱟᱛᱮ ᱟᱵᱚ ᱥᱟᱱᱟᱢ ᱠᱚ ᱛᱤᱥ ᱨᱮᱦᱚᱸ ᱵᱟᱵᱚ ᱛᱟᱲᱟᱢ ᱫᱟᱲᱮᱭᱟᱜᱼᱟ᱾ ᱛᱚ ᱵᱟᱥᱛᱚᱵ ᱵᱤᱥᱚᱭ ᱡᱤᱥᱩ ᱢᱟᱹᱥᱤ ᱠᱟᱱᱟᱭ ᱟᱨ ᱩᱱᱤ ᱤᱫᱤ ᱠᱟᱛᱮ ᱵᱚ ᱛᱟᱲᱟᱢᱟ᱾ ᱢᱮᱱᱠᱷᱟᱱ ᱵᱟᱰᱟᱭ ᱨᱮᱭᱟᱜ ᱵᱤᱥᱚᱭ ᱱᱚᱣᱟ ᱠᱟᱱᱟ ᱡᱮ ᱥᱟᱱᱟᱢ ᱟᱹᱱ, ᱡᱟᱦᱟᱸ ᱫᱚ ᱵᱮᱵᱚᱥᱛᱷᱟ, ᱡᱤᱥᱩ ᱢᱟᱹᱥᱤ ᱥᱮᱱ ᱜᱮ ᱚᱱᱟᱭ ᱠᱟᱹᱴᱩᱵᱮ ᱩᱫᱩᱜᱮᱫ ᱛᱟᱦᱮᱸᱫ᱾ ᱟᱨ ᱚᱱᱟ ᱫᱚ ᱡᱤᱥᱩ ᱢᱟᱹᱥᱤ ᱟᱨ ᱢᱩᱪᱟᱹᱫ ᱡᱟᱦᱟᱸ ᱫᱚ ᱡᱟᱭᱡᱩᱜᱽ ᱫᱟᱲᱮ ᱦᱚᱛᱮᱛᱮ ᱚᱱᱟ ᱫᱚᱭ ᱯᱩᱨᱟᱹᱣ ᱠᱮᱜᱼᱟ᱾ ᱟᱨ ᱚᱱᱟ ᱥᱟᱱᱟᱢᱟᱜ ᱡᱟᱦᱟᱸ ᱫᱚ ᱱᱚᱰᱮ ᱵᱚᱱ ᱧᱮᱞᱮᱫ ᱛᱟᱦᱮᱸᱫ ᱡᱮ ᱡᱟᱦᱟᱸ ᱛᱤᱱᱟᱹᱜ ᱜᱮ ᱫᱟᱲᱮ ᱨᱮᱭᱟᱜ ᱯᱨᱚᱛᱷᱟ ᱛᱟᱦᱮᱸ ᱞᱮᱱᱟ ᱟᱨ ᱵᱟᱞᱮ ᱢᱩᱞᱩᱜ ᱨᱮᱭᱟᱜ ᱟᱨ ᱡᱟᱦᱟᱸ ᱛᱤᱱᱟᱹᱜ ᱜᱮ ᱡᱤᱨᱟᱹᱜ ᱢᱟᱦᱟ ᱨᱮᱭᱟᱜ ᱵᱟᱵᱚᱫ ᱛᱮᱭᱟᱜ ᱥᱟᱱᱟᱢ ᱞᱮᱠᱟᱱᱟᱜ ᱠᱚᱫᱚ ᱡᱤᱥᱩ ᱢᱟᱹᱥᱤ ᱜᱮ ᱚᱱᱟ ᱠᱚᱭ ᱯᱩᱨᱟᱹᱣ ᱠᱮᱜᱼᱟ᱾ ᱟᱨ ᱱᱚᱣᱟ ᱯᱚᱫ ᱦᱚᱛᱮᱛᱮ ᱱᱚᱣᱟ ᱱᱤᱥᱴᱟᱹᱜ ᱠᱟᱱᱟ ᱡᱮ ᱡᱤᱨᱟᱹᱜ ᱢᱟᱦᱟ ᱫᱚ ᱠᱮᱵᱚᱞ ᱩᱢᱩᱞ ᱠᱟᱱᱟ ᱟᱨ ᱚᱱᱟ ᱫᱚ ᱢᱤᱫᱴᱟᱝ ᱚᱠᱛᱚ ᱞᱟᱹᱜᱤᱫ ᱛᱟᱦᱮᱸ ᱞᱮᱱᱟ ᱟᱨ ᱚᱱᱟ ᱫᱚ ᱢᱟᱹᱥᱤ ᱨᱤᱱ ᱦᱚᱲ ᱠᱚ ᱞᱟᱹᱜᱤᱫ ᱫᱚ ᱵᱟᱝᱟ, ᱢᱮᱱᱠᱷᱟᱱ ᱵᱟᱭᱵᱮᱞᱮ ᱥᱚᱫᱚᱨᱟᱭ ᱚᱱᱟ ᱫᱚ ᱠᱮᱵᱚᱞ ᱤᱥᱨᱟᱭᱮᱞ ᱦᱚᱲ ᱠᱚ ᱞᱟᱹᱜᱤᱫ ᱛᱟᱦᱮᱸ ᱞᱮᱱᱟ ᱢᱮᱱᱛᱮ᱾ ᱟᱯᱚᱥᱛᱚᱞ ᱯᱩᱛᱷᱤ 15 ᱦᱟᱹᱴᱤᱧ ᱨᱮᱵᱚ ᱧᱮᱞ ᱫᱟᱲᱮᱭᱟᱜᱼᱟ ᱡᱮ ᱚᱸᱰᱮ ᱢᱤᱫᱴᱟᱝ ᱮᱛᱚᱦᱚᱵ ᱢᱚᱱᱰᱚᱞᱤ ᱢᱤᱫᱴᱟᱝ ᱜᱷᱚᱴᱚᱱᱟ ᱦᱩᱭ ᱞᱮᱱ ᱛᱟᱦᱮᱸᱫ, ᱡᱟᱦᱟᱸ ᱫᱚ ᱠᱟᱣᱩᱱᱥᱤᱞ ᱢᱤᱴᱤᱝ ᱦᱩᱭ ᱞᱮᱱ ᱛᱟᱦᱮᱸᱫ᱾ ᱛᱤᱱᱨᱮ ᱵᱚᱸᱜᱟᱱ ᱡᱟᱹᱛ ᱠᱚ ᱦᱚᱲ ᱠᱚ ᱡᱤᱥᱩ ᱢᱟᱹᱥᱤ ᱨᱮᱠᱚ ᱦᱮᱡ ᱮᱱᱟ, ᱟᱨ ᱩᱱ ᱡᱚᱠᱷᱟᱜ ᱛᱤᱱᱟᱹᱝ ᱜᱟᱱ ᱡᱤᱦᱩᱫᱤ ᱵᱤᱥᱮᱥᱤ ᱠᱚ, ᱡᱟᱦᱟᱸᱭ ᱫᱚ ᱡᱤᱥᱩ ᱢᱟᱹᱥᱤ ᱠᱚ ᱯᱟᱸᱡᱟ ᱞᱮᱫᱮᱭᱟ, ᱩᱱᱠᱩ ᱠᱚᱠᱚ ᱨᱚᱲ ᱠᱚ ᱮᱛᱚᱦᱚᱵ ᱠᱮᱜᱼᱟ ᱡᱮ ᱢᱚᱥᱮᱭᱟᱜ ᱵᱤᱫᱷᱤ ᱞᱮᱠᱟᱛᱮ ᱠᱷᱟᱛᱟᱱᱟᱜ ᱡᱚᱨᱩᱨᱤ ᱠᱟᱱᱟ ᱵᱟᱧᱪᱟᱣ ᱞᱟᱹᱜᱤᱫ᱾ ᱟᱨ ᱛᱤᱱᱟᱹᱝ ᱜᱟᱱ ᱵᱤᱥᱮᱥᱤ, ᱡᱟᱦᱟᱸ ᱫᱚ ᱯᱷᱟᱹᱨᱩᱥᱤ ᱵᱤᱥᱮᱥᱤ ᱠᱚ ᱛᱟᱦᱮᱸ ᱞᱮᱱᱟ, ᱩᱱᱠᱩ ᱦᱚᱸ ᱱᱚᱣᱟ ᱠᱚ ᱫᱟᱹᱵᱤ ᱠᱮᱜᱼᱟ ᱡᱮ ᱠᱷᱟᱛᱱᱟᱜ ᱦᱚᱪᱚ ᱟᱨ ᱢᱚᱥᱮ ᱨᱮᱭᱟᱜ ᱟᱹᱱ ᱫᱚᱦᱚ ᱦᱩᱠᱩᱢ ᱟᱠᱚ ᱫᱚ ᱡᱟᱹᱨᱩᱲ ᱜᱮᱭᱟ ᱢᱮᱱᱛᱮ᱾ ᱟᱨ ᱩᱱ ᱡᱚᱠᱷᱟᱜ ᱯᱟᱛᱨᱟᱥ, ᱡᱮᱦᱮᱛᱩ ᱤᱥᱚᱨᱤᱡ ᱡᱤᱥᱩ ᱢᱟᱹᱥᱤ ᱪᱮᱞᱟᱭ ᱛᱟᱦᱮᱸ ᱞᱮᱱᱟ, ᱟᱨ ᱩᱱᱤ ᱫᱚ ᱱᱚᱣᱟ ᱠᱚ ᱤᱫᱤ ᱠᱟᱛᱮ ᱩᱱᱠᱩ ᱥᱟᱞᱟᱜ ᱟᱭᱢᱟ ᱯᱨᱚᱠᱟᱨ ᱡᱩᱠᱛᱤ ᱛᱚᱨᱠᱚ ᱦᱩᱭᱮᱱᱟ᱾ ᱟᱨ ᱩᱱᱤ ᱫᱚ ᱤᱥᱥᱚᱨ ᱴᱷᱮᱱ ᱠᱷᱚᱱᱟᱜ ᱱᱚᱣᱟ ᱞᱟᱹᱜᱤᱫ ᱛᱮ ᱥᱚᱛᱚᱱᱛᱨᱚ ᱫᱚᱨᱥᱚᱱ, ᱡᱟᱦᱟᱸ ᱫᱚ ᱥᱚᱛᱚᱱᱛᱨᱚ ᱠᱟᱛᱷᱟ ᱮᱱᱛᱮ ᱟᱡ ᱴᱷᱮᱱ ᱥᱮᱴᱮᱨ ᱞᱮᱱᱟ ᱟᱨ ᱚᱱᱟ ᱠᱚ ᱩᱱᱠᱩ ᱱᱤᱥᱴᱟᱹ ᱯᱩᱥᱴᱟᱹᱭ ᱞᱟᱹᱭᱟᱫ ᱠᱚ ᱛᱟᱦᱮᱸᱫ᱾ ᱟᱨ ᱚᱱᱟ ᱫᱚᱵᱚ ᱧᱟᱢ ᱫᱟᱲᱮᱭᱟᱜᱼᱟ ᱡᱟᱦᱟᱸ ᱫᱚ ᱟᱯᱚᱥᱛᱚᱞ ᱯᱩᱛᱷᱤ 15 ᱨᱮᱭᱟᱜ 9 ᱠᱷᱚᱱᱟᱜ 11 ᱫᱷᱟᱹᱵᱤᱡ᱾ ᱟᱨ ᱚᱸᱰᱮ ᱫᱷᱮᱭᱟᱱ ᱥᱟᱞᱟᱜ ᱵᱚ ᱟᱸᱡᱚᱢᱟ, ᱥᱟᱹᱨᱤᱜᱮ ᱚᱸᱰᱮ ᱪᱮᱫ ᱮ ᱥᱚᱫᱚᱨ ᱟᱠᱟᱫᱼᱟ, ᱚᱱᱟ ᱠᱟᱛᱷᱟ ᱨᱮ ᱯᱟᱛᱨᱟᱥ ᱪᱮᱫ ᱮ ᱨᱚᱲ ᱟᱠᱟᱫ, ᱟᱨ ᱚᱱᱟ ᱞᱮᱠᱟᱛᱮ ᱟᱵᱚ ᱠᱚ ᱥᱟᱹᱨᱤᱭᱟᱜ ᱵᱚ ᱵᱟᱰᱟᱭ ᱫᱟᱲᱮᱭᱟᱜᱼᱟ᱾ ᱟᱨ ᱯᱟᱛᱨᱟᱥ ᱮ ᱢᱮᱱᱮᱫᱼᱟ, ᱟᱨ ᱪᱮᱫ ᱵᱷᱮᱜᱟᱨ ᱦᱚᱸ ᱵᱟᱭ ᱫᱚᱦᱚ ᱞᱟᱜᱼᱟ ᱟᱵᱚ ᱟᱨ ᱩᱱᱠᱩ ᱛᱟᱞᱟᱨᱮ, ᱵᱤᱥᱣᱟᱹᱥ ᱦᱚᱛᱮᱛᱮ ᱩᱱᱠᱩᱣᱟᱜ ᱢᱚᱱᱮ ᱥᱟᱯᱷᱟ ᱠᱮᱫ ᱛᱟᱠᱚ ᱛᱮ᱾ ᱮᱸᱰᱮᱠᱷᱟᱱ ᱱᱤᱛᱚᱜ ᱫᱚ ᱪᱮᱫ ᱞᱮᱠᱟᱛᱮ ᱤᱥᱥᱚᱨ ᱯᱮ ᱵᱤᱰᱟᱹᱣ ᱮᱫᱮᱭᱟ? ᱪᱮᱞᱟ ᱠᱚᱣᱟᱜ ᱛᱟᱨᱮᱱ ᱨᱮ ᱢᱤᱫᱴᱮᱡ ᱟᱨᱟᱬ ᱜᱮ ᱞᱟᱫᱮ ᱞᱟᱹᱜᱤᱫ ᱞᱮᱜᱟᱭ ᱛᱮ, ᱚᱱᱟ ᱚᱠᱟᱴᱟᱜ ᱟᱵᱚᱨᱮᱱ ᱦᱟᱯᱲᱟᱢ ᱠᱚᱦᱚᱸ ᱟᱨ ᱟᱵᱚ ᱦᱚᱸ ᱵᱟᱵᱚᱱ ᱜᱚᱜ ᱫᱟᱲᱮᱭᱟᱜ ᱵᱤᱪᱠᱚᱢ ᱯᱟᱹᱛᱭᱟᱹᱣᱟᱱ ᱯᱨᱚᱵᱷᱩ ᱡᱤᱥᱩᱣᱟᱜ ᱫᱟᱭᱟ ᱛᱮᱜᱮ ᱵᱚᱱ ᱵᱟᱧᱪᱟᱣ ᱟᱠᱟᱱᱟ, ᱩᱱᱠᱩᱣᱟᱜ ᱚᱱᱠᱟ ᱞᱮᱠᱟᱜᱮ᱾ ᱱᱚᱰᱮ ᱥᱟᱯᱷᱟ ᱥᱚᱲᱟ ᱱᱚᱣᱟ ᱠᱟᱛᱷᱟ ᱯᱟᱛᱨᱟᱥ ᱮ ᱥᱚᱫᱚᱨᱮᱜᱼᱟ ᱡᱮ ᱡᱟᱦᱟᱱ ᱵᱚᱡᱽ, ᱡᱟᱦᱟᱸ ᱫᱚ ᱟᱹᱱ, ᱡᱟᱦᱟᱸ ᱫᱚ ᱦᱩᱠᱩᱢ ᱟᱵᱚᱨᱮᱱ ᱦᱟᱯᱲᱟᱢ ᱠᱚ ᱵᱟᱠᱚ ᱢᱟᱱᱟᱣ ᱫᱟᱲᱮᱭᱟᱜ ᱛᱟᱦᱮᱸᱫ, ᱟᱨ ᱚᱱᱟ ᱛᱮᱦᱮᱧ ᱟᱵᱚ ᱪᱮᱫᱟᱜ ᱩᱱᱠᱩ ᱴᱷᱮᱱ ᱵᱚ ᱞᱟᱫᱮᱭᱮᱜᱼᱟ? ᱚᱨᱛᱷᱟᱛ ᱡᱟᱦᱟᱸ ᱞᱮᱠᱟ ᱫᱚ ᱮᱱᱛᱮ ᱡᱤᱦᱩᱫᱤ ᱦᱚᱲ ᱠᱚᱴᱷᱮᱱ ᱡᱟᱦᱟᱸ ᱫᱚ ᱟᱹᱱ ᱮᱢᱟᱜ ᱠᱚ ᱛᱟᱦᱮᱸᱫ ᱢᱚᱥᱮ, ᱟᱨ ᱚᱱᱟ ᱫᱚ ᱩᱱᱠᱩ ᱵᱟᱠᱚ ᱯᱩᱨᱟᱹᱣ ᱫᱟᱲᱮᱭᱟᱜ ᱛᱟᱦᱮᱸᱫ᱾ ᱢᱮᱱᱠᱷᱟᱱ ᱡᱮᱛᱮ ᱵᱮᱲᱮ ᱵᱚᱸᱜᱟᱱ ᱡᱟᱹᱛ ᱠᱚ ᱡᱤᱥᱩ ᱢᱟᱹᱥᱤ ᱨᱮᱠᱚ ᱦᱤᱡᱩᱜ ᱠᱟᱱᱟ, ᱢᱮᱱᱠᱷᱟᱱ ᱚᱱᱟ ᱱᱤᱭᱚᱢ ᱜᱮ, ᱚᱱᱟ ᱠᱷᱟᱛᱱᱟ ᱨᱮᱭᱟᱜ ᱱᱤᱭᱚᱢ ᱜᱮ, ᱚᱱᱟ ᱟᱹᱱ ᱜᱮ ᱟᱨᱦᱚᱸ ᱠᱚ ᱮᱢᱟ ᱠᱚ ᱠᱟᱱᱟ ᱡᱮ ᱱᱚᱣᱟ ᱢᱟᱱᱟᱣ ᱞᱮᱠᱷᱟᱱ ᱩᱛᱟᱹᱨ ᱵᱟᱧᱪᱟᱣ ᱧᱟᱢᱚᱜᱼᱟ᱾ ᱢᱮᱱᱠᱷᱟᱱ ᱯᱟᱛᱨᱟᱥ ᱱᱚᱰᱮ ᱥᱟᱯᱷᱟ ᱥᱚᱲᱟᱭ ᱥᱚᱫᱚᱨᱮᱜᱼᱟ ᱡᱮ ᱯᱨᱚᱵᱷᱩ ᱡᱤᱥᱩᱣᱟᱜ ᱫᱟᱭᱟ ᱛᱮᱜᱮ ᱵᱚᱱ ᱵᱟᱧᱪᱟᱜ ᱠᱟᱱᱟ᱾ ᱱᱚᱰᱮ ᱵᱟᱧᱪᱟᱣ ᱨᱮᱭᱟᱜ ᱥᱟᱹᱨᱤ ᱠᱷᱟᱹᱴᱤ ᱛᱮᱫ ᱩᱱᱤ ᱥᱚᱫᱚᱨ ᱠᱮᱜᱼᱟ ᱡᱮ ᱵᱟᱧᱪᱟᱣ ᱫᱚ ᱠᱮᱵᱚᱞ ᱯᱨᱚᱵᱷᱩ ᱡᱤᱥᱩ ᱢᱟᱹᱥᱤᱭᱟᱜ ᱫᱟᱭᱟ ᱛᱮᱜᱮ ᱥᱚᱢᱵᱷᱚᱵ ᱠᱟᱱᱟ, ᱡᱟᱦᱟᱸ ᱫᱚ ᱤᱥᱥᱚᱨ ᱵᱟᱵᱟᱣᱟᱜ ᱡᱳᱡᱚᱱᱟ᱾ ᱟᱨ ᱡᱮᱢᱚᱱ ᱚᱱᱟᱨᱮ ᱯᱟᱹᱛᱭᱟᱹᱣ ᱠᱟᱛᱮ ᱯᱨᱚᱛᱮᱠ ᱢᱟᱱᱣᱟ ᱠᱚ ᱵᱟᱧᱪᱟᱣ, ᱟᱨ ᱚᱱᱟᱭ ᱥᱚᱫᱚᱨ ᱠᱮᱜᱼᱟ ᱵᱮᱜᱚᱨ ᱡᱟᱦᱟᱱᱟᱜ ᱢᱟᱱᱟᱣ ᱵᱟᱛᱟᱣ ᱛᱮ᱾ ᱢᱮᱱᱠᱷᱟᱱ ᱥᱟᱹᱨᱤ ᱠᱟᱛᱷᱟ ᱵᱟᱲᱟᱭ ᱞᱟᱹᱜᱤᱫ ᱛᱮᱫᱚ, ᱡᱟᱦᱟᱸ ᱫᱚ ᱡᱤᱥᱩ ᱢᱟᱹᱥᱤᱭᱟᱜ ᱠᱟᱛᱷᱟ ᱵᱟᱲᱟᱭ ᱞᱟᱹᱜᱤᱫ ᱛᱮᱫᱚ ᱵᱟᱭᱵᱮᱞ ᱨᱮᱭᱟᱜ ᱛᱤᱱᱟᱹᱜ ᱜᱟᱱ ᱵᱤᱥᱚᱭ ᱵᱟᱲᱟᱭ ᱡᱟᱹᱨᱩᱨᱤ ᱠᱟᱱᱟ᱾ ᱛᱮᱦᱮᱧ ᱟᱭᱢᱟ ᱥᱚᱢᱚᱭ ᱨᱮ ᱟᱭᱢᱟ ᱯᱨᱚᱪᱟᱨᱚᱠ ᱡᱮ ᱚᱠᱟ ᱠᱟᱛᱷᱟ ᱫᱚ ᱡᱤᱦᱩᱫᱤ ᱠᱚ ᱞᱟᱹᱜᱤᱫ ᱥᱚᱫᱚᱨ ᱞᱮᱱ ᱛᱟᱦᱮᱸᱫ, ᱚᱞ ᱟᱠᱟᱱᱟ, ᱚᱱᱟ ᱡᱮᱛᱮ ᱵᱮᱲᱮ ᱵᱟᱠᱚ ᱵᱟᱪᱷᱱᱟᱣ ᱫᱟᱲᱮᱭᱟᱜᱼᱟ, ᱩᱱ ᱚᱠᱛᱚ ᱨᱮᱜᱮ ᱱᱚᱣᱟ ᱠᱟᱛᱷᱟ ᱵᱩᱡᱷᱟᱹᱣ ᱨᱮ ᱟᱭᱢᱟ ᱵᱷᱩᱞ ᱵᱷᱟᱴᱠᱟᱣ ᱦᱩᱭᱩᱜᱼᱟ᱾ ᱛᱚ ᱚᱱᱟ ᱞᱟᱹᱜᱤᱫ ᱛᱮ ᱵᱟᱭᱵᱮᱞ ᱨᱮᱭᱟᱜ ᱥᱟᱹᱨᱤ ᱠᱟᱛᱷᱟ ᱵᱩᱡᱷᱟᱹᱣ ᱞᱟᱹᱜᱤᱫ ᱛᱮ ᱠᱷᱟᱱ ᱫᱚ ᱵᱟᱭᱵᱮᱞ ᱥᱚᱱᱫᱚᱨᱵᱷᱚ ᱵᱟᱝᱢᱟ ᱟᱡᱟᱜ ᱚᱠᱟ ᱠᱚᱱᱴᱮᱠᱥᱴ ᱛᱮ ᱚᱞ ᱟᱠᱟᱱᱟ, ᱚᱠᱚᱭ ᱠᱚ ᱞᱟᱹᱜᱤᱫ ᱛᱮ ᱚᱞ ᱟᱠᱟᱱᱟ, ᱟᱨ ᱚᱱᱟ ᱫᱚ ᱚᱠᱟ ᱚᱠᱛᱚ ᱨᱮᱭᱟᱜ ᱞᱟᱹᱜᱤᱫ ᱛᱮ ᱛᱟᱦᱮᱸ ᱞᱮᱱᱟ, ᱟᱭᱢᱟ ᱞᱮᱠᱟᱱ ᱱᱚᱝᱠᱟᱱ ᱵᱤᱥᱚᱭ ᱠᱚ ᱧᱮᱞ ᱨᱮᱭᱟᱜ ᱡᱟᱹᱨᱩᱨᱤ ᱠᱟᱱᱟ᱾ ᱡᱩᱫᱤ ᱵᱟᱭᱵᱮᱞ ᱨᱮᱵᱚᱱ ᱧᱮᱞᱟ, ᱯᱟᱣᱩᱞᱟᱜ ᱡᱟᱦᱟᱱ ᱪᱤᱴᱷᱤ ᱨᱮᱜᱮ ᱡᱤᱨᱟᱹᱣ ᱢᱟᱦᱟ ᱵᱟᱵᱚᱫ ᱛᱮ, ᱡᱟᱦᱟᱸ ᱫᱚ ᱡᱤᱨᱟᱹᱣ ᱢᱟᱦᱟ ᱢᱟᱱᱟᱣ ᱵᱟᱵᱚᱫ ᱛᱮ ᱚᱠᱟ ᱪᱤᱴᱷᱤ ᱨᱮᱦᱚᱸ ᱦᱩᱠᱩᱢ ᱵᱟᱭ ᱮᱢ ᱟᱠᱟᱫᱼᱟ᱾ ᱟᱨ ᱱᱚᱣᱟᱭ ᱥᱚᱫᱚᱨ ᱟᱠᱟᱫᱼᱟ ᱡᱮ ᱢᱟᱱᱣᱟ ᱫᱚ ᱦᱩᱠᱩᱢ ᱢᱟᱱᱟᱣ ᱵᱟᱛᱟᱣ ᱛᱮ ᱵᱟᱭ ᱵᱟᱧᱪᱟᱜᱼᱟ᱾ ᱮᱯᱷᱤᱥᱤ ᱨᱮᱭᱟᱜ 2 ᱨᱮᱭᱟᱜ 8-9 ᱱᱚᱣᱟᱭ ᱥᱚᱫᱚᱨᱟ ᱡᱮ, ᱮᱱᱛᱮ ᱫᱟᱭᱟ ᱛᱮᱯᱮ ᱵᱟᱧᱪᱟᱣ ᱟᱠᱟᱱᱟ ᱵᱤᱥᱣᱟᱹᱥ ᱛᱮ, ᱟᱨ ᱚᱱᱟ ᱫᱚ ᱟᱯᱮ ᱠᱷᱚᱱᱟᱜ ᱫᱚ ᱵᱟᱝ ᱠᱟᱱᱟ, ᱤᱥᱥᱚᱨᱟᱜ ᱫᱟᱱ ᱠᱟᱱᱟ, ᱟᱨ ᱠᱟᱹᱢᱤ ᱛᱮᱭᱟᱜ ᱦᱚᱸ ᱵᱟᱝ ᱠᱟᱱᱟ, ᱡᱮᱢᱚᱱ ᱚᱠᱚᱭ ᱦᱚᱸ ᱟᱞᱚ ᱠᱚ ᱥᱟᱨᱦᱟᱣ᱾ ᱱᱚᱰᱮ ᱟᱹᱰᱤ ᱥᱟᱯᱷᱟ ᱥᱚᱲᱟ ᱱᱚᱣᱟ ᱠᱟᱛᱷᱟᱭ ᱥᱚᱫᱚᱨᱮᱜᱼᱟ ᱡᱮ, ᱮᱱᱛᱮ ᱫᱟᱭᱟ ᱛᱮᱯᱮ ᱵᱟᱧᱪᱟᱣ ᱟᱠᱟᱱᱟ ᱵᱤᱥᱣᱟᱹᱥ ᱛᱮ᱾ ᱛᱮᱦᱮᱧ ᱟᱵᱚᱣᱟᱜ ᱵᱟᱧᱪᱟᱣ ᱫᱚ ᱫᱟᱭᱟ ᱛᱮ ᱦᱩᱭ ᱟᱠᱟᱱᱟ ᱡᱤᱥᱩ ᱢᱟᱹᱥᱤ ᱨᱮ᱾ ᱟᱨ ᱚᱱᱟ ᱫᱚ ᱪᱮᱫ ᱠᱟᱱᱟ? ᱚᱱᱟ ᱫᱚ ᱤᱥᱥᱚᱨᱟᱜ ᱫᱟᱱ ᱠᱟᱱᱟ᱾ ᱡᱟᱦᱟᱸ ᱞᱮᱠᱟ ᱫᱟᱱ, ᱚᱱᱟ ᱞᱟᱹᱜᱤᱫ ᱛᱮ ᱡᱟᱦᱟᱱᱟᱜ ᱠᱟᱹᱢᱤ ᱠᱩᱨᱩᱢᱩᱴᱩ ᱚᱱᱟ ᱵᱟᱝ ᱦᱩᱭᱩᱜᱼᱟ᱾ ᱟᱨ ᱫᱟᱱ ᱫᱚ ᱢᱤᱫᱴᱟᱝ, ᱱᱚᱣᱟ ᱫᱚ ᱤᱪᱪᱷᱟᱹ ᱨᱮᱭᱟᱜ ᱵᱤᱥᱚᱭ ᱠᱟᱱᱟ᱾ ᱟᱨ ᱡᱟᱦᱟᱸᱭ ᱢᱤᱫ ᱦᱚᱲ ᱫᱟᱱᱮ ᱮᱢᱟᱭᱟ, ᱚᱱᱟ ᱫᱚ ᱩᱱᱤ ᱠᱷᱩᱥᱤ ᱨᱟᱹᱥᱠᱟᱹ ᱛᱮ ᱩᱱᱤ ᱫᱚ ᱮᱢᱟᱭᱟ, ᱟᱨ ᱚᱱᱟ ᱞᱟᱹᱜᱤᱫ ᱫᱚ ᱪᱮᱫ ᱦᱚᱸ ᱵᱟᱭ ᱠᱟᱹᱢᱤ ᱠᱟᱜᱼᱟ᱾ ᱛᱚ ᱚᱱᱠᱟᱜᱮ ᱛᱮᱦᱮᱧ ᱟᱵᱚ ᱴᱷᱮᱱ ᱵᱟᱧᱪᱟᱣ ᱤᱥᱥᱚᱨᱮ ᱮᱢ ᱟᱠᱟᱫ, ᱚᱱᱟ ᱫᱚ ᱫᱟᱱ ᱠᱟᱱᱟ᱾ ᱢᱮᱱᱠᱷᱟᱱ ᱞᱟᱛᱟᱨ ᱯᱚᱫ ᱨᱮ ᱚᱞᱮᱜᱼᱟ ᱡᱮ, ᱠᱟᱹᱢᱤ ᱛᱮᱭᱟᱜ ᱦᱚᱸ ᱵᱟᱝ ᱠᱟᱱᱟ, ᱡᱮᱢᱚᱱ ᱚᱠᱚᱭ ᱦᱚᱸ ᱟᱞᱚ ᱠᱚ ᱥᱟᱨᱦᱟᱣ᱾ ᱟᱨ ᱠᱟᱹᱢᱤ ᱛᱮᱭᱟᱜ ᱦᱚᱸ ᱵᱟᱝ ᱠᱟᱱᱟ᱾ ᱛᱚ ᱱᱚᱣᱟ ᱠᱟᱛᱷᱟ ᱥᱚᱫᱚᱨ ᱨᱮᱭᱟᱜ ᱠᱟᱛᱷᱟ ᱱᱚᱣᱟ ᱠᱟᱱᱟ ᱡᱮ, ᱡᱟᱦᱟᱸ ᱞᱮᱠᱟ ᱟᱭᱢᱟ ᱦᱚᱲ ᱛᱮᱦᱮᱧ ᱦᱩᱠᱩᱢ ᱢᱟᱱᱟᱣ ᱵᱟᱛᱟᱣ ᱠᱟᱛᱮ ᱵᱟᱧᱪᱟᱣ ᱞᱟᱹᱜᱤᱫ ᱛᱮᱠᱚ ᱠᱩᱨᱩᱢᱩᱴᱩᱭᱮᱫᱼᱟ, ᱩᱱᱠᱩ ᱞᱟᱹᱜᱤᱫ ᱛᱮ ᱱᱚᱣᱟ ᱠᱟᱛᱷᱟᱭ ᱥᱚᱫᱚᱨᱮᱜᱼᱟ ᱡᱮ, ᱠᱟᱹᱢᱤ ᱛᱮᱭᱟᱜ ᱦᱚᱸ ᱵᱟᱝ ᱠᱟᱱᱟ, ᱡᱮᱢᱚᱱ ᱚᱠᱚᱭ ᱦᱚᱸ ᱟᱞᱚ ᱠᱚ ᱥᱟᱨᱦᱟᱣ᱾ ᱛᱮᱦᱮᱧ ᱡᱩᱫᱤ ᱢᱟᱱᱣᱟ ᱟᱡᱟᱜ ᱫᱟᱲᱮ ᱛᱮ, ᱟᱡᱟᱜ ᱥᱟᱢᱚᱨᱛᱷᱚ ᱛᱮ, ᱢᱟᱱᱟᱣ ᱵᱟᱛᱟᱣ ᱛᱮ, ᱵᱷᱟᱜᱮ ᱠᱟᱹᱢᱤ ᱛᱮ ᱡᱩᱫᱤ ᱵᱟᱧᱪᱟᱣ ᱞᱟᱹᱜᱤᱫ ᱛᱮ ᱠᱩᱨᱩᱢᱩᱴᱩᱭᱮᱫᱼᱟ, ᱟᱨ ᱩᱱ ᱡᱚᱠᱷᱟᱜ ᱫᱚ ᱤᱥᱥᱚᱨᱟᱜ ᱚᱸᱰᱮ ᱫᱚ ᱠᱳᱱᱳ ᱚᱸᱰᱮ ᱛᱤ ᱫᱚ ᱵᱟᱭ ᱛᱟᱦᱮᱱᱟ᱾ ᱱᱚᱣᱟ ᱨᱮᱭᱟᱜ ᱚᱨᱛᱷᱚ, ᱢᱟᱱᱣᱟ ᱴᱷᱮᱱ ᱜᱮ ᱚᱱᱟ ᱵᱟᱧᱪᱟᱣ ᱨᱮᱭᱟᱜ ᱡᱚᱛᱚᱣᱟᱜ ᱩᱱᱤ ᱫᱚ ᱯᱩᱨᱟᱹᱣᱟᱭ᱾ ᱢᱮᱱᱠᱷᱟᱱ ᱱᱚᱰᱮ ᱡᱤᱥᱩ ᱢᱟᱹᱥᱤ ᱟᱵᱚ ᱱᱚᱣᱟ ᱫᱷᱟᱹᱨᱛᱤ ᱨᱮ ᱦᱮᱡ ᱠᱟᱛᱮ ᱟᱡᱟᱜ ᱵᱚᱞᱤᱫᱟᱱ ᱛᱮᱦᱮᱧ ᱟᱵᱚ ᱥᱟᱱᱟᱢ ᱠᱚ ᱵᱟᱧᱪᱟᱣ ᱨᱮᱭᱟᱜ ᱦᱚᱨᱮ ᱡᱷᱤᱡ ᱠᱮᱜᱼᱟ᱾ ᱟᱨ ᱱᱚᱰᱮ ᱵᱚ ᱵᱟᱲᱟᱭ ᱫᱟᱲᱮᱭᱟᱜ ᱠᱟᱱᱟ ᱡᱮ ᱚᱱᱟ ᱫᱚ ᱫᱟᱭᱟ ᱛᱮᱜᱮ ᱵᱚ ᱧᱟᱢᱮᱜᱼᱟ᱾ ᱟᱨ ᱛᱮᱦᱮᱧ ᱡᱤᱥᱩ ᱢᱟᱹᱥᱤ ᱨᱮ ᱯᱟᱹᱛᱭᱟᱹᱣ ᱠᱟᱛᱮ, ᱛᱚ ᱱᱚᱝᱠᱟ ᱞᱮᱠᱟᱛᱮ ᱵᱟᱧᱪᱟᱣ ᱫᱚ ᱟᱵᱚ ᱴᱷᱮᱱ ᱦᱩᱭᱩᱜ ᱠᱟᱱᱟ᱾ ᱛᱚ ᱚᱱᱟ ᱤᱫᱤ ᱠᱟᱛᱮ ᱛᱮᱦᱮᱧ ᱡᱟᱦᱟᱸ ᱞᱮᱠᱟ ᱡᱤᱨᱟᱹᱜ ᱢᱟᱦᱟ ᱤᱫᱤ ᱠᱟᱛᱮ ᱟᱭᱢᱟ ᱦᱚᱲᱟᱜ ᱦᱩᱫᱤᱥ ᱠᱟᱱᱟ ᱡᱮ ᱡᱤᱨᱟᱹᱜ ᱢᱟᱦᱟ ᱡᱩᱫᱤᱧ ᱢᱟᱱᱟᱣᱟ ᱟᱨ ᱩᱱ ᱡᱚᱠᱷᱟ ᱤᱥᱥᱚᱨᱮ ᱠᱷᱩᱥᱤ ᱦᱚᱪᱚᱭᱟ, ᱢᱮᱱᱠᱷᱟᱱ ᱵᱟᱭᱵᱮᱞ ᱮ ᱥᱚᱫᱚᱨᱮᱜᱼᱟ ᱡᱮ ᱤᱥᱥᱚᱨᱮ ᱠᱷᱩᱥᱤ ᱦᱚᱪᱚ ᱨᱮᱭᱟᱜ ᱠᱟᱹᱢᱤ ᱫᱚ ᱠᱮᱵᱚᱞ ᱡᱤᱥᱩ ᱢᱟᱹᱥᱤᱭᱮ ᱯᱩᱨᱟᱹᱣ ᱠᱟᱜᱼᱟ᱾ ᱛᱮᱦᱮᱧ ᱡᱤᱥᱩ ᱢᱟᱹᱥᱤ ᱨᱮ ᱯᱟᱹᱛᱭᱟᱹᱣ ᱠᱟᱛᱮ ᱟᱵᱚ ᱫᱚ ᱤᱥᱥᱚᱨ ᱨᱮᱱ ᱫᱷᱚᱨᱢᱤ ᱦᱚᱲ ᱟᱨ ᱯᱚᱵᱤᱛᱨᱚ ᱦᱚᱲ ᱟᱨ ᱡᱤᱥᱩ ᱢᱟᱹᱥᱤ ᱦᱚᱛᱮᱛᱮ ᱟᱵᱚ ᱠᱚᱭ ᱮᱢᱟᱵᱚ ᱠᱟᱱᱟ᱾ ᱟᱨ ᱛᱮᱦᱮᱧ ᱡᱤᱥᱩ ᱢᱟᱹᱥᱤ ᱯᱟᱹᱛᱭᱟᱹᱣ ᱛᱮᱜᱮ ᱟᱵᱚ ᱫᱚ ᱡᱤᱵᱚᱱ ᱵᱚ ᱧᱟᱢᱟ, ᱵᱟᱧᱪᱟᱣ ᱵᱚ ᱧᱟᱢᱟ᱾ ᱜᱟᱞᱟᱛᱤ 5 ᱦᱟᱹᱴᱤᱧ ᱟᱡᱟᱜ 4 ᱨᱮ ᱱᱚᱣᱟᱭ ᱥᱚᱫᱚᱨᱮᱜᱼᱟ, ᱟᱯᱮ ᱟᱹᱱᱛᱮ ᱫᱷᱚᱨᱚᱢ ᱦᱚᱪᱚ ᱠᱚ ᱢᱚᱱᱮᱭᱮᱫ ᱠᱟᱱ ᱠᱚᱫᱚ ᱢᱟᱹᱥᱤ ᱠᱷᱚᱱ ᱯᱮ ᱜᱮᱫ ᱵᱷᱮᱜᱟᱨ ᱟᱠᱟᱱᱟ, ᱫᱟᱭᱟ ᱠᱷᱚᱱ ᱯᱮ ᱧᱩᱨ ᱟᱠᱟᱱᱟ᱾ ᱟᱯᱮ ᱟᱹᱱᱛᱮ ᱫᱷᱚᱨᱚᱢ ᱦᱚᱪᱚ ᱠᱚ ᱢᱚᱱᱮᱭᱮᱫ ᱩᱱᱠᱩ ᱫᱚ ᱢᱟᱹᱥᱤ ᱠᱷᱚᱱ ᱯᱮ ᱵᱷᱮᱜᱟᱨ ᱦᱚᱪᱚ ᱟᱠᱟᱱᱟ, ᱜᱮᱫ ᱵᱷᱮᱜᱟᱨ ᱦᱚᱪᱚ ᱟᱠᱟᱱᱟ ᱟᱨ ᱫᱟᱭᱟ ᱠᱷᱚᱱ ᱯᱮ ᱧᱩᱨ ᱟᱠᱟᱱᱟ᱾ ᱱᱚᱣᱟ ᱠᱟᱛᱷᱟ ᱱᱚᱣᱟᱭ ᱥᱚᱫᱚᱨᱮᱜᱼᱟ ᱡᱮ ᱛᱮᱦᱮᱧ ᱟᱹᱱᱛᱮ ᱡᱟᱦᱟᱸ ᱛᱤᱱᱟᱹᱜ ᱠᱚ ᱠᱩᱨᱩᱢᱩᱴᱩᱭᱮᱫᱼᱟ ᱡᱮ ᱤᱥᱥᱚᱨ ᱥᱟᱢᱟᱝ ᱨᱮ ᱩᱱᱠᱩ ᱫᱚᱠᱚ ᱫᱷᱚᱨᱚᱢ ᱦᱚᱪᱚ ᱠᱚ ᱠᱩᱨᱩᱢᱩᱴᱩᱭᱮᱫᱼᱟ᱾ ᱟᱨ ᱩᱱᱠᱩ ᱫᱚ ᱢᱟᱹᱥᱤ ᱴᱷᱮᱱ ᱠᱷᱚᱱᱟᱜ ᱠᱚ ᱜᱮᱫ ᱵᱷᱮᱜᱟᱨ ᱟᱠᱟᱱᱟ ᱢᱮᱱᱛᱮ, ᱟᱨ ᱫᱟᱭᱟ ᱠᱷᱚᱱ ᱠᱚ ᱧᱩᱨ ᱟᱠᱟᱱᱟ᱾ ᱱᱚᱣᱟ ᱞᱟᱦᱟᱨᱮ ᱡᱟᱦᱟᱸ ᱞᱮᱠᱟ ᱵᱚᱱ ᱧᱮᱞ ᱠᱮᱜᱼᱟ ᱡᱮ ᱛᱮᱦᱮᱧ ᱫᱟᱭᱟ ᱛᱮᱜᱮ ᱟᱵᱚ ᱫᱚᱵᱚ ᱵᱟᱧᱪᱟᱜ ᱠᱟᱱᱟ ᱡᱤᱥᱩ ᱢᱟᱹᱥᱤ ᱨᱮ ᱯᱟᱹᱛᱭᱟᱹᱣ ᱠᱟᱛᱮ᱾ ᱢᱮᱱᱠᱷᱟᱱ ᱱᱚᱰᱮ ᱞᱟᱹᱭᱮᱜᱼᱟ ᱡᱮ ᱟᱹᱱᱛᱮ ᱫᱷᱚᱨᱚᱢ ᱦᱚᱪᱚ ᱠᱩᱨᱩᱢᱩᱴᱩ ᱠᱚ ᱚᱠᱛᱚ ᱩᱱᱠᱩ ᱫᱚ ᱜᱮᱫ ᱵᱷᱮᱜᱟᱨ ᱦᱚᱪᱚᱜ ᱟᱠᱚ, ᱢᱟᱹᱥᱤ ᱴᱷᱮᱱ ᱠᱷᱚᱱᱟᱜ ᱠᱚ ᱜᱮᱫ ᱵᱷᱮᱜᱟᱨ ᱦᱚᱪᱚᱜᱼᱟ, ᱜᱮᱫ ᱵᱷᱮᱜᱟᱨ ᱟᱠᱟᱱᱟ ᱠᱚ ᱢᱮᱱᱛᱮ᱾ ᱛᱚ ᱱᱚᱣᱟ ᱯᱚᱫ ᱱᱚᱣᱟᱭ ᱥᱚᱫᱚᱨᱟ ᱡᱮ ᱡᱟᱦᱟᱸ ᱞᱮᱠᱟ ᱢᱟᱱᱣᱟ ᱟᱡᱟᱜ ᱫᱷᱚᱨᱚᱢ ᱠᱚᱨᱚᱢ, ᱟᱡᱟᱜ ᱠᱩᱨᱩᱢᱩᱴᱩ, ᱟᱡᱟᱜ ᱵᱷᱟᱜᱮ ᱠᱟᱹᱢᱤ ᱛᱤᱥ ᱨᱮᱦᱚᱸ ᱵᱟᱧᱪᱟᱣ ᱵᱟᱭ ᱮᱢ ᱫᱟᱲᱮᱭᱟᱜᱼᱟ᱾ ᱛᱚ ᱱᱚᱣᱟ ᱞᱟᱹᱭ ᱨᱮᱭᱟᱜ ᱢᱩᱲ ᱠᱟᱨᱚᱱ ᱱᱚᱣᱟ ᱠᱟᱱᱟ ᱡᱮ ᱡᱤᱨᱟᱹᱜ ᱢᱟᱦᱟ, ᱡᱟᱦᱟᱸ ᱫᱚ ᱟᱵᱚ ᱥᱟᱱᱟᱢ ᱢᱟᱱᱣᱟ ᱠᱚ ᱞᱟᱹᱜᱤᱫ ᱛᱮ ᱢᱤᱫᱴᱟᱝ ᱥᱚᱱᱫᱮᱥ ᱛᱟᱦᱮᱸ ᱞᱮᱱᱟ ᱡᱮ ᱡᱤᱥᱩ ᱢᱟᱹᱥᱤ ᱨᱮ ᱟᱵᱚ ᱥᱟᱱᱟᱢ ᱠᱚᱫᱚ ᱢᱤᱫ ᱫᱤᱱ ᱦᱤᱞᱳᱜ ᱡᱟᱭᱡᱩᱜᱽ ᱡᱤᱨᱟᱹᱣ ᱵᱚ ᱧᱟᱢᱟ ᱢᱮᱱᱛᱮ᱾ ᱟᱨ ᱚᱱᱟ ᱢᱤᱫᱴᱟᱝ ᱩᱢᱩᱞ ᱞᱮᱠᱟ ᱛᱟᱦᱮᱸ ᱞᱮᱱᱟ᱾ ᱢᱮᱱᱠᱷᱟᱱ ᱡᱤᱥᱩ ᱢᱟᱹᱥᱤ ᱦᱚᱛᱮᱛᱮ ᱚᱱᱟ ᱫᱚ ᱯᱩᱨᱟᱹᱣᱮᱱᱟ᱾ ᱟᱨ ᱡᱤᱥᱩ ᱢᱟᱹᱥᱤ ᱨᱮ ᱛᱤᱱᱨᱮ ᱟᱵᱚ ᱵᱚ ᱯᱟᱹᱛᱭᱟᱹᱜ ᱠᱟᱱᱟ ᱟᱨ ᱟᱵᱚ ᱫᱚ ᱢᱤᱫᱴᱟᱝ ᱱᱚᱝᱠᱟᱱ ᱡᱤᱨᱟᱹᱣ ᱛᱮᱵᱚ ᱞᱟᱦᱟᱜ ᱠᱟᱱᱟ ᱟᱨ ᱚᱱᱟ ᱫᱚ ᱵᱷᱚᱵᱤᱥᱥᱚᱛ ᱵᱚ ᱧᱟᱢᱟ ᱢᱮᱱᱛᱮ᱾ ᱟᱨ ᱚᱱᱟᱜᱮ ᱵᱟᱭᱵᱮᱞ ᱥᱟᱯᱷᱟ ᱥᱚᱲᱟᱭ ᱥᱚᱫᱚᱨᱟ᱾ ᱢᱮᱱᱠᱷᱟᱱ ᱢᱤᱫᱴᱟᱝ ᱯᱚᱫ ᱛᱮᱦᱮᱧ ᱟᱵᱚ ᱠᱚ ᱵᱟᱲᱟᱭ ᱡᱟᱹᱨᱩᱲ ᱠᱟᱱ ᱜᱮᱭᱟ ᱡᱮ ᱢᱟᱱᱟᱣ ᱵᱟᱛᱟᱣ, ᱫᱤᱱ ᱢᱟᱱᱟᱣ ᱵᱟᱛᱟᱣ ᱛᱮ ᱞᱟᱹᱜᱤᱫ ᱛᱮ ᱪᱮᱫ ᱞᱮᱠᱟ ᱩᱭᱦᱟᱹᱨ ᱪᱤᱱᱛᱟᱹ ᱟᱵᱚ ᱠᱚᱣᱟᱜ ᱛᱟᱦᱮᱸ ᱫᱚᱨᱠᱟᱨ᱾ ᱟᱨ ᱚᱱᱟ ᱫᱚᱵᱚ ᱧᱟᱢ ᱫᱟᱲᱮᱭᱟᱜᱼᱟ ᱨᱳᱢᱤᱭᱳ ᱨᱮᱭᱟᱜ 14, ᱡᱟᱦᱟᱸ ᱫᱚ 5 ᱟᱨ 6 ᱨᱮ᱾ ᱢᱤᱫ ᱦᱚᱲ ᱫᱚ ᱢᱤᱫ ᱫᱤᱱ ᱮᱴᱟᱜ ᱫᱤᱱ ᱠᱷᱚᱱ ᱥᱚᱨᱚᱥᱮ ᱵᱩᱡᱷᱟᱹᱣᱮᱫᱟ, ᱮᱴᱟᱜ ᱦᱚᱲ ᱫᱚ ᱥᱟᱱᱟᱢ ᱫᱤᱱ ᱥᱚᱢᱟᱱ ᱜᱮ ᱵᱩᱡᱷᱟᱹᱣᱮᱫᱟ᱾ ᱢᱤᱢᱤᱫ ᱦᱚᱲ ᱟᱯᱱᱟᱨ ᱢᱚᱱᱮ ᱨᱮ ᱠᱷᱮᱴᱤ ᱡᱚᱢᱟᱭ᱾ ᱫᱤᱱ ᱢᱟᱱᱟᱣ ᱤᱡ ᱫᱚ ᱯᱨᱚᱵᱷᱩ ᱞᱟᱹᱜᱤᱫ ᱜᱮ ᱢᱟᱱᱟᱣᱮᱫᱟᱭ, ᱟᱨ ᱡᱚᱢᱮᱫ ᱠᱟᱱ ᱦᱚᱲ ᱫᱚ ᱯᱨᱚᱵᱷᱩ ᱞᱟᱹᱜᱤᱫ ᱜᱮ ᱡᱚᱢᱮᱫᱟᱭ᱾ ᱮᱱᱛᱮ ᱩᱱᱤ ᱫᱚ ᱤᱥᱥᱚᱨᱮ ᱜᱩᱱ ᱢᱟᱱᱟᱣ ᱡᱚᱦᱟᱨᱟᱭ ᱠᱟᱱᱟ, ᱟᱨ ᱵᱟᱭ ᱡᱚᱢᱮᱫ ᱠᱟᱱ ᱦᱚᱲ ᱫᱚ ᱯᱨᱚᱵᱷᱩ ᱞᱟᱹᱜᱤᱫ ᱵᱟᱭ ᱡᱚᱢᱮᱫᱟ, ᱟᱨ ᱤᱥᱥᱚᱨ ᱜᱩᱱ ᱢᱟᱱᱟᱣ ᱡᱚᱦᱟᱨ ᱟᱫᱮ ᱠᱟᱱᱟ᱾ ᱮᱱᱛᱮ ᱟᱵᱚ ᱢᱩᱫᱽ ᱨᱮᱱ ᱚᱠᱚᱭ ᱦᱚᱸ ᱟᱯᱱᱟᱨ ᱞᱟᱹᱜᱤᱫ ᱡᱤᱣᱤᱫ ᱫᱚ ᱵᱟᱵᱚ ᱛᱟᱦᱮᱱ ᱠᱟᱱᱟ, ᱟᱨ ᱚᱠᱚᱭ ᱦᱚᱸ ᱟᱯᱱᱟᱨ ᱞᱟᱹᱜᱤᱫ ᱫᱚ ᱵᱟᱵᱚ ᱜᱩᱡᱩᱜᱼᱟ᱾ ᱫᱩᱞᱟᱹᱲᱤᱭᱟᱹ ᱠᱚ, ᱱᱚᱣᱟ ᱠᱟᱛᱷᱟ ᱱᱚᱰᱮ ᱥᱚᱫᱚᱨᱮᱜᱼᱟ ᱡᱮ ᱫᱤᱱ ᱢᱟᱱᱟᱣ ᱤᱫᱤ ᱠᱟᱛᱮ ᱡᱟᱦᱟᱸ ᱞᱮᱠᱟ ᱢᱟᱱᱣᱟ ᱟᱡᱟᱜ ᱱᱤᱰ ᱡᱚᱢᱟᱭ, ᱡᱮ ᱟᱡ ᱡᱩᱫᱤ ᱢᱤᱫᱴᱟᱝ ᱫᱤᱱ ᱟᱡᱟᱜ ᱥᱚᱛᱚᱱᱛᱨᱚ ᱞᱮᱠᱟᱛᱮ ᱢᱟᱱᱟᱣᱮᱜᱼᱟᱭ, ᱢᱮᱱᱠᱷᱟᱱ ᱢᱟᱱᱟᱣ ᱢᱟᱭ᱾ ᱟᱨ ᱡᱩᱫᱤ ᱡᱚᱛᱚ ᱫᱤᱱ ᱜᱮ ᱟᱡ ᱯᱨᱚᱵᱷᱩ ᱞᱟᱹᱜᱤᱫ ᱛᱮ ᱢᱟᱱᱟᱣ ᱥᱟᱱᱟᱭᱮ ᱠᱟᱱᱟᱭ, ᱢᱮᱱᱠᱷᱟᱱ ᱢᱟᱱᱟᱣ ᱢᱟᱭ᱾ ᱢᱮᱱᱠᱷᱟᱱ ᱜᱚᱴᱟ ᱛᱮᱫ ᱠᱟᱛᱷᱟ ᱫᱚ ᱱᱚᱣᱟ ᱠᱟᱱᱟ ᱡᱮ ᱯᱨᱚᱵᱷᱩ ᱡᱮᱛᱮ ᱵᱮᱲᱮ ᱟᱵᱚ ᱱᱚᱣᱟ ᱟᱫᱚᱢ ᱢᱚᱱᱰᱚᱲᱤ ᱮᱛᱚᱦᱚᱵ ᱮᱱᱟ, ᱩᱱ ᱡᱚᱠᱷᱟᱜ ᱯᱟᱹᱦᱤᱞ ᱵᱤᱥᱣᱟᱹᱥᱤ ᱠᱚ ᱩᱱᱠᱩ ᱫᱚ ᱫᱤᱱᱟᱹᱢ ᱦᱤᱞᱳᱜ ᱜᱮ ᱯᱨᱚᱵᱷᱩ ᱥᱟᱨᱦᱟᱣ ᱞᱟᱹᱜᱤᱫ ᱛᱮ ᱟᱨ ᱯᱨᱚᱵᱷᱩ ᱫᱤᱥᱟᱹᱭ ᱞᱟᱹᱜᱤᱫ ᱛᱮᱠᱚ ᱡᱟᱣᱨᱟᱜ ᱠᱟᱱ ᱛᱟᱦᱮᱸᱫ᱾ ᱟᱨ ᱩᱱᱠᱩ ᱞᱟᱹᱜᱤᱫ ᱫᱚ ᱢᱤᱫᱴᱟᱝ ᱵᱟᱨ ᱥᱚᱴᱷᱤᱠ ᱞᱮᱠᱟᱛᱮ ᱵᱟᱠᱚ ᱫᱚᱦᱚᱭᱮᱫᱼᱟ, ᱢᱮᱱᱠᱷᱟᱱ ᱫᱤᱱᱟᱹᱢ ᱦᱤᱞᱳᱜ ᱠᱚ ᱡᱟᱣᱨᱟᱜ ᱠᱟᱱ ᱛᱟᱦᱮᱸᱫ᱾ ᱛᱚ ᱱᱚᱣᱟᱭ ᱥᱚᱫᱚᱨᱟ ᱡᱮ ᱯᱨᱚᱵᱷᱩ ᱨᱮᱱ ᱦᱚᱲ ᱠᱚᱫᱚ ᱫᱤᱱᱟᱹᱢ ᱦᱤᱞᱳᱜ ᱜᱮ ᱯᱨᱚᱵᱷᱩᱣᱟᱜ ᱥᱮᱵᱟ ᱥᱟᱨᱦᱟᱣ, ᱯᱨᱚᱵᱷᱩ ᱞᱟᱹᱜᱤᱫ ᱛᱮ ᱟᱠᱚᱣᱟᱜ ᱡᱤᱵᱚᱱ ᱟᱨ ᱥᱚᱢᱚᱨᱯᱚᱬ ᱛᱟᱦᱮᱸ ᱫᱚᱨᱠᱟᱨ ᱠᱟᱱᱟ, ᱵᱟᱝ ᱫᱚ ᱢᱤᱫᱴᱟᱝ ᱫᱤᱱ ᱞᱟᱹᱜᱤᱫ᱾ ᱛᱮᱦᱮᱧ ᱟᱵᱚᱣᱟᱜ ᱱᱚᱣᱟ ᱵᱷᱟᱨᱚᱛ ᱫᱤᱥᱚᱢ ᱨᱮ ᱦᱚᱭᱛᱳ ᱢᱤᱫᱴᱟᱝ ᱫᱤᱱ, ᱡᱮᱦᱮᱛᱩ ᱪᱷᱩᱴᱤ ᱫᱤᱱ ᱤᱫᱤ ᱠᱟᱛᱮ ᱠᱚ ᱡᱟᱣᱨᱟᱜ ᱠᱟᱱᱟ ᱢᱤᱫ ᱨᱮ, ᱚᱱᱟ ᱢᱮᱱᱛᱮ ᱵᱟᱝ ᱠᱟᱱᱟ ᱡᱮ ᱚᱱᱟ ᱫᱤᱱ ᱡᱤᱨᱟᱹᱣ ᱢᱟᱦᱟ ᱠᱟᱱᱟ᱾ ᱵᱟᱭᱵᱮᱞ ᱚᱱᱟ ᱠᱟᱛᱷᱟ ᱵᱟᱭ ᱥᱚᱫᱚᱨᱟ᱾ ᱢᱮᱱᱠᱷᱟᱱ ᱥᱟᱹᱨᱤ ᱠᱟᱛᱷᱟ ᱱᱚᱣᱟ ᱠᱟᱱᱟ ᱡᱮ ᱡᱤᱨᱟᱹᱜ ᱢᱟᱦᱟ ᱢᱟᱱᱟᱣ ᱛᱮ ᱢᱟᱱᱣᱟ ᱛᱤᱥ ᱨᱮᱦᱚᱸ ᱵᱟᱭ ᱵᱟᱧᱪᱟᱜᱼᱟ᱾ ᱟᱨ ᱚᱱᱟ ᱤᱫᱤ ᱠᱟᱛᱮ ᱱᱚᱰᱮ ᱫᱤᱱ ᱢᱟᱱᱟᱣ ᱵᱟᱛᱟᱣ ᱞᱟᱹᱜᱤᱫ ᱛᱮ ᱱᱚᱰᱮ ᱥᱚᱫᱚᱨᱮᱜᱼᱟ ᱡᱮ ᱚᱠᱚᱭ ᱫᱤᱱᱮ ᱢᱟᱱᱟᱣᱮᱜᱼᱟ ᱩᱱᱤ ᱫᱚ ᱟᱞᱚᱢ ᱵᱤᱪᱟᱹᱨᱮᱭᱟ, ᱟᱨ ᱚᱠᱚᱭ ᱫᱤᱱ ᱵᱟᱭ ᱢᱟᱱᱟᱣᱮᱜᱼᱟ ᱩᱱᱤ ᱦᱚᱸ ᱟᱞᱚᱢ ᱵᱤᱪᱟᱹᱨᱮᱭᱟ ᱢᱮᱱᱛᱮ᱾ ᱛᱤᱨᱮ ᱡᱤᱥᱩ ᱢᱟᱹᱥᱤ ᱱᱚᱣᱟ ᱫᱷᱟᱹᱨᱛᱤ ᱨᱮ ᱦᱮᱡ ᱮᱱᱟᱭ ᱟᱨ ᱥᱟᱱᱟᱢᱟᱜ ᱮ ᱯᱩᱨᱟᱹᱣ ᱠᱮᱜᱼᱟ, ᱡᱟᱦᱟᱸ ᱛᱤᱱᱟᱹᱜ ᱟᱹᱱ ᱛᱟᱦᱮᱸ ᱞᱮᱱᱟ ᱚᱱᱟ ᱥᱟᱱᱟᱢᱟᱜ ᱠᱚᱭ ᱯᱩᱨᱟᱹᱣ ᱠᱮᱜᱼᱟ᱾ ᱟᱨ ᱩᱱᱤ ᱫᱚ ᱱᱚᱣᱟᱭ ᱥᱚᱫᱚᱨ ᱠᱮᱜᱼᱟ ᱡᱮ ᱡᱟᱦᱟᱸ ᱞᱮᱠᱟ ᱢᱤᱫᱴᱟᱝ ᱢᱟᱱᱣᱟ ᱟᱨ ᱡᱤᱨᱟᱹᱜ ᱢᱟᱦᱟ ᱨᱮ ᱩᱱᱤ ᱫᱚ ᱟᱡ ᱮ ᱡᱤᱨᱟᱹᱜᱼᱟ ᱟᱡᱟᱜ ᱠᱟᱹᱢᱤ ᱴᱷᱮᱱ ᱠᱷᱚᱱᱟᱜ, ᱛᱚ ᱚᱱᱠᱟᱜᱮ ᱢᱤᱫ ᱫᱤᱱ ᱦᱤᱞᱳᱜ ᱟᱵᱚ ᱥᱟᱱᱟᱢ ᱠᱚ ᱛᱤᱱᱨᱮ ᱡᱤᱥᱩ ᱢᱟᱹᱥᱤ ᱨᱮᱵᱚ ᱯᱟᱹᱛᱭᱟᱹᱜ ᱠᱟᱱᱟ ᱟᱨ ᱟᱵᱚ ᱠᱚᱦᱚᱸ ᱚᱱᱠᱟᱜᱮ ᱢᱤᱫᱴᱟᱝ ᱡᱟᱭᱡᱩᱜᱽ ᱡᱤᱨᱟᱹᱣ ᱛᱮ ᱤᱫᱤ ᱵᱚᱱᱟᱭ᱾ ᱢᱮᱱᱠᱷᱟᱱ ᱛᱮᱦᱮᱧ ᱟᱵᱚ ᱥᱟᱱᱟᱢ ᱠᱚ ᱞᱟᱹᱜᱤᱫ ᱛᱮ ᱵᱟᱧᱪᱟᱣ ᱫᱚ ᱢᱤᱫᱴᱟᱝ ᱠᱩᱨᱩᱢᱩᱴᱩ ᱢᱟᱫᱽᱫᱷᱚᱢ ᱛᱮ ᱥᱮ ᱢᱤᱫᱴᱟᱝ ᱠᱟᱹᱢᱤ ᱢᱟᱫᱽᱫᱷᱚᱢ ᱛᱮ ᱵᱟᱵᱚ ᱧᱟᱢᱟ, ᱢᱮᱱᱠᱷᱟᱱ ᱚᱱᱟ ᱠᱟᱹᱢᱤ ᱫᱚ ᱠᱮᱵᱚᱞ ᱯᱨᱚᱵᱷᱩ ᱢᱟᱹᱥᱤᱭᱟᱜ ᱦᱚᱛᱮ ᱛᱮᱜᱮ ᱵᱚ ᱧᱟᱢᱟ᱾ ᱟᱨ ᱚᱱᱟᱭ ᱥᱚᱫᱚᱨᱟ᱾ ᱚᱱᱟᱛᱮ ᱵᱟᱭᱵᱮᱞ ᱥᱟᱯᱷᱟ ᱥᱚᱲᱮ ᱨᱚᱲᱟ ᱡᱮ ᱡᱤᱨᱟᱹᱜ ᱢᱟᱦᱟ, ᱟᱨ ᱚᱱᱟ ᱫᱚ ᱯᱨᱚᱵᱷᱩ ᱡᱤᱥᱩ ᱢᱟᱹᱥᱤᱭᱟᱜ ᱩᱢᱩᱞ ᱛᱟᱦᱮᱸ ᱞᱮᱱᱟ᱾ ᱛᱚ ᱵᱟᱥᱛᱚᱵ ᱵᱤᱥᱚᱭ ᱫᱚ ᱱᱚᱣᱟ ᱠᱟᱱᱟ ᱡᱮ ᱡᱤᱥᱩ ᱢᱟᱹᱥᱤ ᱫᱚ ᱚᱱᱟᱭ ᱯᱩᱨᱟᱹᱣ ᱟᱠᱟᱫ ᱛᱮ ᱛᱮᱦᱮᱧ ᱡᱤᱥᱩ ᱢᱟᱹᱥᱤ ᱨᱮ ᱟᱵᱚᱣᱟᱜ ᱯᱩᱨᱟᱹᱯᱩᱨᱤ ᱡᱤᱥᱩ ᱢᱟᱹᱥᱤᱭᱟᱜ ᱠᱟᱛᱷᱟ ᱨᱮ ᱢᱟᱱᱟᱣ ᱵᱟᱛᱟᱣ ᱠᱟᱛᱮ ᱛᱟᱦᱮᱸ ᱫᱚᱨᱠᱟᱨ ᱠᱟᱱᱟ᱾ ᱟᱨ ᱚᱱᱟᱛᱮ ᱛᱮᱦᱮᱧ ᱟᱵᱚ ᱥᱟᱱᱟᱢ ᱠᱚ ᱞᱟᱹᱜᱤᱫ ᱛᱮ ᱢᱤᱫᱴᱟᱝ ᱚᱠᱛᱚ ᱛᱟᱦᱮᱱ ᱠᱟᱱᱟ ᱡᱮ ᱤᱥᱥᱚᱨᱟᱜ ᱥᱟᱹᱨᱤ ᱠᱟᱛᱷᱟ ᱟᱵᱚ ᱠᱚ ᱵᱟᱰᱟᱭ ᱠᱟᱛᱮ ᱡᱮᱢᱚᱱ ᱚᱱᱠᱟ ᱵᱤᱥᱚᱭ ᱛᱮ ᱟᱵᱚ ᱵᱚ ᱵᱤᱥᱥᱟᱹᱥ ᱵᱚ ᱫᱚᱦᱚᱭ ᱢᱟ ᱟᱨ ᱥᱟᱹᱨᱤ ᱵᱟᱧᱪᱟᱣ ᱨᱮᱭᱟᱜ ᱦᱚᱠᱫᱟᱨ ᱵᱚ ᱦᱩᱭᱩᱜ ᱢᱟ᱾ ᱢᱩᱪᱟᱹᱫ ᱨᱮ ᱱᱚᱣᱟ ᱠᱟᱛᱷᱟ ᱜᱤᱧ ᱥᱚᱫᱚᱨᱟ ᱡᱮ ᱢᱟᱱᱣᱟᱜ ᱵᱟᱧᱪᱟᱣ ᱫᱚ ᱢᱟᱱᱟᱣ ᱵᱟᱛᱟᱣ ᱛᱮᱫᱚ ᱵᱟᱭ ᱦᱤᱡᱩᱜᱼᱟ ᱟᱨ ᱵᱟᱭ ᱧᱟᱢ ᱫᱟᱲᱮᱭᱟᱜᱼᱟ᱾ ᱢᱮᱱᱠᱷᱟᱱ ᱱᱚᱣᱟ ᱦᱚᱸ ᱟᱞᱚᱭ ᱪᱤᱠᱟᱹᱭ ᱢᱟ ᱡᱮ ᱩᱱᱤ ᱫᱚ ᱦᱚᱲᱟᱜ ᱮ ᱵᱤᱪᱟᱹᱨ ᱢᱟ ᱥᱮ ᱦᱚᱲᱮ ᱵᱤᱪᱟᱹᱨ ᱠᱚᱢᱟ ᱢᱮᱱᱛᱮ, ᱡᱮ ᱟᱨ ᱢᱤᱫᱴᱟᱝ ᱦᱚᱲ ᱱᱚᱣᱟ ᱫᱤᱱᱮ ᱢᱟᱱᱟᱣᱮᱫᱼᱟ, ᱱᱚᱣᱟ ᱫᱤᱱ ᱵᱟᱭ ᱢᱟᱱᱟᱣᱮᱫᱼᱟ ᱢᱮᱱᱛᱮ᱾ ᱥᱟᱹᱨᱤ ᱠᱟᱛᱷᱟ ᱱᱚᱣᱟ ᱠᱟᱱᱟ ᱡᱮ ᱛᱮᱦᱮᱧ ᱱᱚᱣᱟ ᱡᱤᱨᱟᱹᱜ ᱢᱟᱦᱟ ᱤᱫᱤ ᱠᱟᱛᱮ ᱟᱵᱚ ᱥᱟᱱᱟᱢ ᱠᱚᱣᱟᱜ ᱡᱤᱵᱚᱱ ᱨᱮ ᱢᱤᱫᱴᱟᱝ ᱵᱤᱥᱚᱭ ᱦᱩᱭᱩᱜ ᱫᱚᱨᱠᱟᱨ᱾ ᱡᱩᱫᱤ ᱵᱚ ᱢᱟᱱᱟᱣᱮᱫᱼᱟ ᱤᱥᱥᱚᱨᱟᱜ ᱢᱚᱦᱤᱢᱟ ᱞᱟᱹᱜᱤᱫ, ᱡᱩᱫᱤ ᱵᱟᱵᱚ ᱢᱟᱱᱟᱣᱮᱫᱼᱟ ᱟᱨ ᱚᱱᱟ ᱞᱟᱹᱜᱤᱫ ᱦᱚᱸ ᱡᱮᱢᱚᱱ ᱟᱵᱚᱣᱟᱜ ᱡᱤᱵᱚᱱ ᱨᱮ ᱢᱤᱫᱴᱟᱝ ᱟᱸᱫᱷᱟ ᱯᱟᱹᱛᱭᱟᱹᱣ, ᱟᱸᱫᱷᱟ ᱵᱤᱥᱥᱟᱹᱥ ᱟᱞᱚ ᱛᱟᱦᱮᱱ ᱢᱟ ᱡᱮ ᱱᱚᱣᱟ ᱫᱤᱱ ᱤᱧ ᱵᱟᱹᱧ ᱢᱟᱱᱟᱣᱮᱫᱼᱟ, ᱢᱮᱱᱠᱷᱟᱱ ᱵᱟᱭᱵᱮᱞ ᱨᱮ ᱱᱚᱣᱟᱭ ᱥᱚᱫᱚᱨᱟ, ᱡᱟᱦᱟᱸ ᱫᱚ ᱡᱤᱨᱟᱹᱜ ᱢᱟᱦᱟ ᱫᱚ ᱚᱱᱟ ᱫᱚ ᱠᱮᱵᱚᱞ ᱠᱟᱹᱢᱤ ᱞᱟᱹᱜᱤᱫ ᱫᱚ ᱵᱟᱝ ᱛᱟᱦᱮᱸ ᱞᱮᱱᱟ, ᱚᱱᱟ ᱫᱚ ᱡᱤᱨᱟᱹᱣ ᱞᱟᱹᱜᱤᱫ ᱛᱟᱦᱮᱸ ᱞᱮᱱᱟ᱾ ᱢᱮᱱᱠᱷᱟᱱ ᱵᱟᱭᱵᱮᱞ ᱱᱚᱣᱟ ᱠᱟᱛᱷᱟᱭ ᱥᱚᱫᱚᱨᱟ ᱡᱮ ᱟᱵᱚ ᱥᱟᱱᱟᱢ ᱫᱤᱱ ᱜᱮ, ᱥᱟᱱᱟᱢ ᱦᱤᱞᱳᱜ, ᱥᱟᱱᱟᱢ ᱚᱠᱛᱚ ᱨᱮᱜᱮ ᱯᱨᱚᱵᱷᱩ ᱵᱚ ᱥᱟᱨᱦᱟᱣᱮᱭᱟ᱾ ᱚᱨᱛᱷᱟᱛ ᱯᱨᱚᱵᱷᱩ ᱥᱟᱞᱟᱜ ᱛᱮ ᱟᱵᱚᱣᱟᱜ ᱥᱟᱹᱜᱟᱹᱭ ᱛᱟᱦᱮᱱᱟ ᱟᱨ ᱯᱨᱚᱵᱷᱩᱣᱟᱜ ᱠᱟᱹᱢᱤ ᱵᱚ ᱞᱟᱦᱟᱭᱟ ᱟᱨ ᱚᱱᱟ ᱥᱟᱱᱟᱢᱟᱜ ᱚᱠᱛᱚ ᱨᱮ ᱯᱨᱚᱵᱷᱩ ᱢᱚᱦᱤᱢᱟ ᱦᱩᱭᱩᱜ ᱛᱟᱭᱟ᱾ ᱟᱨ ᱚᱱᱟᱛᱮ ᱵᱟᱭᱵᱮᱞ ᱱᱚᱣᱟᱭ ᱥᱚᱫᱚᱨᱟ ᱡᱮ ᱟᱵᱚ ᱫᱚ ᱟᱵᱚ ᱞᱟᱹᱜᱤᱫ ᱵᱟᱵᱚ ᱵᱟᱧᱪᱟᱜ ᱠᱟᱱᱟ, ᱟᱵᱚ ᱫᱚ ᱢᱟᱹᱥᱤ ᱞᱟᱹᱜᱤᱫ ᱛᱮᱵᱚ ᱵᱟᱧᱪᱟᱜ ᱠᱟᱱᱟ᱾ ᱛᱚ ᱫᱩᱞᱟᱹᱲᱤᱭᱟᱹ ᱠᱚ, ᱛᱮᱦᱮᱧᱟᱜ ᱵᱷᱤᱰᱤᱭᱳ ᱨᱮ ᱱᱤᱱᱟᱹᱜ ᱜᱮ᱾ ᱡᱩᱫᱤ ᱱᱚᱣᱟ ᱵᱷᱤᱰᱤᱭᱳ ᱟᱯᱮ ᱠᱚ ᱞᱟᱹᱜᱤᱫ ᱛᱮ ᱠᱤᱪᱷᱩ ᱵᱤᱥᱚᱭ ᱵᱟᱰᱟᱭ ᱞᱟᱹᱜᱤᱫ ᱛᱮ ᱟᱯᱮ ᱠᱚ ᱱᱟᱣᱟ ᱵᱤᱥᱚᱭ ᱯᱮ ᱵᱟᱰᱟᱭ ᱠᱮᱫ ᱛᱟᱵᱚᱱᱟ, ᱛᱟᱦᱚᱞᱮ ᱞᱟᱭᱤᱠ ᱛᱟᱵᱚᱱ ᱯᱮ᱾ ᱟᱨ ᱡᱩᱫᱤ ᱪᱮᱱᱮᱞ ᱵᱟᱯᱮ ᱥᱟᱵᱥᱠᱨᱟᱭᱤᱵ ᱠᱟᱜ ᱛᱟᱵᱚᱱᱟ, ᱛᱟᱦᱚᱞᱮ ᱥᱟᱵᱥᱠᱨᱟᱭᱤᱵ ᱛᱟᱵᱚᱱ ᱯᱮ᱾ ᱛᱚ ᱥᱟᱱᱟᱢ ᱠᱚ ᱡᱚᱭ ᱢᱟᱹᱥᱤ᱾